ᱦᱮᱸ, ᱢᱟ ᱫᱤᱥᱚᱢ ᱦᱚᱲ ᱠᱚ ᱡᱚᱦᱟᱨ᱾ ᱛᱮᱦᱮᱧ ᱫᱚ ᱦᱩᱭᱩᱜ ᱠᱟᱱᱟ 23 ᱱᱚᱵᱷᱮᱢᱵᱚᱨ 2025᱾ ᱟᱨ ᱱᱚᱣᱟ ᱡᱟᱦᱟᱸ ᱨᱮᱞᱮ ᱛᱤᱸᱜᱩ ᱟᱠᱟᱱᱟ, ᱱᱚᱣᱟ ᱫᱚ ᱦᱩᱭᱩᱜ ᱠᱟᱱᱟ ᱞᱩᱜᱩᱵᱩᱨᱩ ᱜᱷᱟᱱᱴᱟ ᱵᱟᱲᱮ, ᱱᱚᱣᱟ ᱡᱟᱦᱟᱸ ᱫᱚᱨᱵᱟᱨ ᱪᱟᱹᱴᱟᱹᱱᱤ ᱞᱟᱛᱟᱨ ᱨᱮ ᱡᱟᱦᱟᱸ ᱢᱤᱫᱴᱟᱝ ᱠᱚᱢᱤᱭᱩᱱᱤᱴᱤ ᱦᱚᱞ ᱢᱮᱱᱟᱜᱼᱟ, ᱱᱚᱰᱮ ᱱᱤᱛᱚᱜ ᱫᱚ ᱠᱷᱟᱹᱡᱟᱹᱲᱤ ᱠᱚ ᱠᱟᱹᱴᱤᱡ ᱞᱮ ᱡᱚᱢ ᱵᱟᱲᱟ ᱠᱮᱫᱟ᱾ ᱟᱫᱚ ᱱᱚᱰᱮ ᱩᱯᱨᱩᱢ ᱦᱩᱭ ᱠᱟᱱᱟ, ᱧᱟᱯᱟᱢ ᱦᱩᱭ ᱠᱟᱱᱟ ᱫᱤᱫᱤ ᱥᱟᱞᱟᱜ᱾ ᱫᱤᱫᱤ, ᱫᱮ ᱡᱚᱦᱟᱨ᱾ ᱡᱚᱦᱟᱨ ᱜᱮ ᱵᱟᱹᱵᱩ᱾ ᱦᱮᱸ, ᱢᱟ ᱫᱮ᱾ ᱟᱫᱚ ᱫᱟᱹᱭ, ᱟᱢ ᱫᱚ ᱚᱠᱟ ᱠᱷᱚᱱᱮᱢ ᱦᱮᱡ ᱟᱠᱟᱱᱟ? ᱟᱹᱞᱤᱧ ᱫᱚ ᱵᱟᱹᱵᱩ ᱩᱰᱤᱥᱟ, ᱦᱟᱱᱟ ᱥᱩᱱᱫᱚᱨᱜᱚᱲ, ᱨᱟᱩᱨᱠᱮᱞᱟ᱾ ᱨᱟᱩᱨᱠᱮᱞᱟ᱾ ᱦᱳᱭ᱾ ᱫᱟᱹᱭ, ᱟᱢ ᱫᱚ? ᱟᱹᱞᱤᱧ ᱦᱚᱸ ᱚᱸᱰᱮ ᱠᱷᱚᱱ ᱜᱮ᱾ ᱫᱟᱹᱭ, ᱟᱢᱟᱜ ᱧᱩᱛᱩᱢ? ᱟᱹᱞᱤᱧ ᱫᱚ ᱫᱩᱨᱜᱤ ᱴᱩᱰᱩ᱾ ᱫᱩᱨᱜᱤ ᱴᱩᱰᱩ᱾ ᱟᱨ ᱟᱹᱞᱤᱧ ᱫᱚ ᱱᱟᱦᱟᱜ ᱞᱤᱧ ᱯᱟᱨᱜᱟᱱᱟ ᱟᱭᱳ ᱠᱟᱱᱟ᱾ ᱟᱪᱪᱷᱟ, ᱟᱪᱪᱷᱟ᱾ ᱥᱩᱱᱫᱚᱨᱜᱚᱲ ᱟᱪᱪᱷᱟ, ᱟᱪᱪᱷᱟ᱾ ᱡᱮᱞᱟ ᱨᱤᱱᱤᱡ ᱯᱟᱨᱜᱟᱱᱟ ᱟᱭᱳ ᱠᱟᱱᱟ ᱱᱟᱦᱟᱜ ᱞᱤᱧ ᱟᱹᱞᱤᱧ ᱫᱚ᱾ ᱦᱮᱸ᱾ ᱟᱫᱚ ᱛᱟᱦᱚᱞᱮ ᱱᱚᱰᱮ ᱛᱮᱦᱮᱧ ᱪᱮᱫ ᱠᱷᱟᱹᱛᱤᱨ ᱯᱮ ᱦᱮᱡ ᱟᱠᱟᱱᱟ? ᱱᱚᱰᱮ ᱫᱚ ᱱᱟᱦᱟᱜ ᱞᱤᱧ ᱦᱮᱡ ᱟᱠᱟᱱᱟ ᱟᱹᱞᱤᱧ ᱫᱚ ᱞᱩᱜᱩᱵᱩᱨᱩ ᱜᱷᱟᱱᱴᱟ ᱵᱟᱲᱤ ᱫᱚ ᱛᱮᱦᱮᱧ ᱟᱵᱚ ᱡᱟᱦᱟᱸ ᱜᱮ ᱢᱟᱹᱡᱷᱤ ᱯᱟᱨᱜᱟᱱᱟ ᱡᱟᱦᱟᱸ ᱫᱩᱯᱲᱩᱵ ᱠᱚ ᱫᱚᱦᱚ ᱟᱠᱟᱫ ᱢᱤᱫᱴᱤᱱ ᱫᱮᱥ ᱫᱤᱥᱚᱢ, ᱦᱳᱭ, ᱡᱟᱦᱟᱸ ᱜᱮ ᱱᱟᱦᱟᱜ ᱟᱵᱚᱣᱟᱜ ᱨᱟᱭᱨᱤᱛ ᱟᱪᱟᱨ ᱵᱤᱪᱟᱹᱨ ᱱᱟᱦᱟᱜ ᱡᱟᱦᱟᱸ ᱜᱮ ᱛᱟᱵᱚᱱ ᱟᱫᱚᱜ ᱠᱟᱱᱟ ᱱᱤᱛᱚᱜ᱾ ᱦᱮᱸ᱾ ᱟᱹᱰᱤ ᱜᱟᱱ ᱜᱮ ᱱᱮᱛᱟᱨ ᱠᱚᱲᱟ ᱜᱤᱫᱽᱨᱟᱹ ᱠᱩᱲᱤ ᱜᱤᱫᱽᱨᱟᱹ ᱢᱟ ᱡᱚᱛᱚ ᱵᱚᱱ ᱦᱤᱲᱤᱧ ᱪᱟᱵᱟᱭᱮᱫᱼᱟ᱾ ᱟᱪᱪᱷᱟ, ᱟᱪᱪᱷᱟ᱾ ᱟᱫᱚ ᱚᱱᱟ ᱞᱟᱹᱜᱤᱫ ᱛᱮ ᱱᱟᱦᱟᱜ ᱡᱚᱛᱚ ᱜᱮᱵᱚᱱ ᱫᱩ ᱫᱮᱞᱟ ᱞᱮᱱᱟ ᱡᱮ ᱡᱟᱦᱟᱸ ᱜᱮ ᱟᱭᱳ ᱠᱚ ᱢᱮᱱᱟᱜ ᱠᱚᱣᱟ, ᱢᱟᱹᱭ ᱠᱚ, ᱫᱟᱹᱭ ᱠᱚ, ᱵᱟᱹᱵᱩ ᱠᱚ, ᱫᱟᱫᱟ ᱠᱚ, ᱵᱟᱵᱟ ᱠᱚ, ᱡᱟᱦᱟᱸ ᱜᱮ ᱢᱮᱱᱟᱜ ᱵᱚ ᱟᱵᱚ ᱫᱤᱥᱚᱢ ᱨᱮ, ᱵᱷᱟᱨᱚᱛ ᱡᱟᱠᱟᱛ ᱨᱮᱱ ᱡᱟᱦᱟᱸ ᱜᱮ ᱱᱚᱰᱮ ᱱᱟᱦᱟᱜ ᱢᱤᱴᱤᱝ ᱵᱚᱱ ᱫᱚᱦᱚ ᱠᱮᱜᱼᱟ ᱵᱚ᱾ ᱮᱱᱠᱷᱟᱱ ᱱᱚᱰᱮ ᱡᱟᱦᱟᱸ ᱜᱟᱯᱟᱞᱢᱟᱨᱟᱣ ᱫᱩᱯᱲᱩᱵ ᱞᱟᱹᱜᱤᱫ ᱟᱹᱞᱤᱧ ᱫᱚ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ, ᱟᱹᱰᱤ ᱠᱩᱥᱤ᱾ ᱟᱨ ᱟᱞᱮ ᱥᱮᱫ ᱦᱚᱸ ᱟᱹᱰᱤ ᱜᱟᱱ ᱜᱮ ᱨᱟᱭᱨᱤᱛ ᱦᱚᱸ ᱠᱟᱹᱴᱤᱡ ᱱᱤᱛᱚᱜ ᱫᱚ ᱢᱟᱞᱚᱴ ᱤᱫᱤᱜ ᱠᱟᱱᱟ᱾ ᱢᱟᱱᱮ ᱟᱫ ᱤᱫᱤᱜ ᱠᱟᱱᱟ᱾ ᱟᱫ ᱤᱫᱤᱜ ᱠᱟᱱᱟ ᱱᱤᱛᱚᱜ᱾ ᱟᱪᱪᱷᱟ᱾ ᱱᱟᱦᱟᱜ ᱜᱤᱫᱽᱨᱟᱹ ᱠᱚ ᱢᱮᱱᱟ, "ᱱᱚᱣᱟ ᱫᱚ ᱵᱟᱞᱮ ᱧᱮᱞ ᱟᱠᱟᱫ ᱟᱞᱮ ᱫᱚ᱾" ᱵᱟᱞᱮ ᱧᱮᱞ ᱟᱠᱟᱫᱟ, ᱟᱪᱪᱷᱟ᱾ ᱟᱞᱮ ᱫᱚ ᱥᱮᱫᱟᱭ ᱡᱟᱦᱟᱸ ᱞᱮ ᱧᱮᱞ ᱟᱠᱟᱫ, ᱚᱱᱟ ᱫᱚ ᱟᱞᱮ ᱫᱚ ᱵᱟᱞᱮ ᱵᱟᱲᱟᱭᱟ᱾ ᱵᱟᱞᱮ ᱵᱟᱰᱟᱭᱟ᱾ ᱥᱮᱫᱟᱭ ᱯᱩᱭᱥᱟᱹ ᱫᱚ ᱢᱟᱞᱚᱴ ᱮᱱᱟ, ᱱᱟᱦᱟᱜ ᱯᱩᱭᱥᱟᱹ ᱦᱮᱡ ᱮᱱᱟ, ᱚᱱᱠᱟ ᱱᱮᱛᱟᱨ ᱜᱤᱫᱽᱨᱟᱹ ᱢᱟᱠᱚ ᱨᱚᱲ᱾ ᱮᱱᱠᱷᱟᱱ ᱦᱟᱲᱟᱢ ᱦᱚᱲ ᱵᱩᱰᱷᱤ ᱮᱨᱟ ᱵᱟᱠᱚ ᱫᱟᱲᱮᱭᱟᱜ ᱠᱟᱱᱟ᱾ ᱵᱟᱠᱚ ᱫᱟᱲᱮᱭᱟᱜ ᱠᱟᱱᱟ᱾ ᱮᱱᱠᱷᱟᱱ ᱚᱱᱟ ᱠᱟᱛᱷᱟ ᱜᱮ ᱱᱤᱛᱚᱜ ᱡᱟᱦᱟᱸ ᱵᱚᱱ ᱤᱭᱟᱹᱭᱮᱫᱼᱟ, ᱟᱵᱚ ᱱᱤᱛᱚᱜ ᱱᱚᱣᱟ ᱫᱚᱲᱦᱟ ᱛᱮᱵᱚᱱ ᱨᱤᱯᱤᱴ ᱨᱩᱣᱟᱹᱲᱮᱜᱼᱟ᱾ ᱱᱚᱣᱟ ᱜᱮ ᱟᱹᱰᱤ ᱱᱟᱯᱟᱭ ᱵᱚᱱ ᱵᱷᱟᱨᱚᱛ ᱡᱟᱠᱟᱛ, ᱵᱷᱟᱨᱚᱛ ᱡᱟᱠᱟᱛ ᱟᱯᱮ ᱩᱲᱤᱥᱥᱟ, ᱟᱞᱮ ᱵᱮᱝᱜᱚᱞ, ᱟᱥᱟᱢ, ᱟᱥᱟᱢ ᱨᱮ ᱠᱚ ᱦᱮᱡ ᱟᱠᱟᱱ ᱛᱟᱵᱚᱱᱟ᱾ ᱦᱳᱭ, ᱟᱥᱟᱢ ᱨᱮ ᱱᱚᱰᱮ ᱞᱮ ᱧᱟᱯᱟᱢ ᱞᱮᱱᱟ᱾ ᱡᱮᱢᱚᱱ ᱟᱵᱚ ᱢᱤᱫ ᱟᱹᱨᱤ ᱛᱮᱵᱚᱱ ᱛᱚᱞᱚᱜ ᱢᱟ, ᱡᱟᱦᱟᱸ ᱫᱚ ᱥᱮᱫᱟᱭ ᱦᱤᱞᱳᱜ ᱟᱵᱚᱨᱮᱱ ᱦᱟᱯᱲᱟᱢ ᱠᱚ ᱢᱤᱫ ᱜᱮᱠᱚ ᱜᱚᱴᱟ ᱟᱫ ᱵᱚᱱ ᱛᱟᱦᱮᱸᱫ᱾ ᱜᱚᱴᱟ ᱟᱫ ᱵᱚᱱ ᱛᱟᱦᱮᱸᱫ᱾ ᱢᱮᱱᱠᱷᱟᱱ ᱵᱟᱹᱭ ᱵᱟᱹᱭ ᱛᱮᱵᱚᱱ ᱟᱫ ᱟᱠᱟᱫᱟ ᱡᱟᱦᱟᱸ ᱠᱟᱨᱚᱱ ᱛᱮᱜᱮ᱾ ᱦᱳᱭ᱾ ᱟᱫᱚ ᱡᱟᱦᱟᱸ ᱡᱟᱭᱜᱟ ᱨᱮᱠᱚ ᱜᱚᱴᱟ ᱞᱮᱫᱟ, ᱚᱱᱟ ᱜᱮ ᱯᱟᱞᱮᱱ ᱱᱚᱣᱟ ᱫᱚᱨᱵᱟᱨ ᱪᱟᱹᱴᱟᱹᱱᱤ ᱠᱟᱱᱟ᱾ ᱫᱚᱨᱵᱟᱨ ᱪᱟᱹᱴᱟᱹᱱᱤ ᱠᱟᱱᱟ, ᱥᱮᱫᱟᱭ ᱟᱨ ᱛᱮᱦᱮᱧ ᱦᱚᱸ ᱦᱟᱯᱲᱟᱢ ᱡᱟᱦᱟᱸ ᱠᱚ ᱢᱤᱴᱤᱝ ᱞᱮᱫᱼᱟ ᱱᱚᱰᱮ᱾ ᱢᱤᱴᱤᱝ ᱞᱮᱫᱟ ᱠᱚ, ᱦᱳᱭ᱾ ᱟᱨ ᱛᱮᱦᱮᱧ ᱦᱚᱸ ᱚᱸᱰᱮ ᱜᱮᱵᱚᱱ ᱫᱩᱲᱩᱵ ᱠᱟᱱᱟ, ᱫᱩᱲᱩᱵ ᱧᱟᱯᱟᱢ ᱟᱠᱟᱱᱟ᱾ ᱟᱹᱰᱤ ᱢᱚᱡᱽ, ᱟᱹᱰᱤ ᱨᱟᱹᱥᱠᱟᱹ᱾ ᱛᱟᱦᱚᱞᱮ ᱫᱤᱫᱤ, ᱦᱚᱞᱟᱱᱟᱜ ᱜᱟᱞᱢᱟᱨᱟᱣ ᱠᱚ ᱪᱮᱫ ᱞᱮᱠᱟ ᱦᱩᱭᱱᱟ? ᱱᱟᱯᱟᱭ ᱜᱮ ᱟᱹᱰᱤ ᱱᱟᱯᱟᱭ ᱜᱮ ᱦᱩᱭᱱᱟ, ᱟᱹᱰᱤ ᱵᱷᱟᱹᱜᱤ ᱜᱮ ᱦᱩᱭᱱᱟ᱾ ᱟᱨ ᱟᱹᱵᱤᱱ ᱦᱚᱸ ᱟᱹᱰᱤ ᱱᱟᱯᱟᱭ ᱜᱮᱵᱤᱱ ᱨᱚᱲ ᱠᱮᱫᱟ ᱟᱨ ᱵᱤᱱ ᱥᱮᱨᱮᱧ ᱠᱮᱫᱟ᱾ ᱟᱨ ᱟᱹᱞᱤᱧ ᱫᱚ ᱟᱹᱵᱤᱱ ᱫᱚ ᱤᱭᱩᱴᱩᱵᱽ ᱨᱮᱞᱤᱧ ᱧᱮᱞ ᱞᱮᱫ ᱵᱤᱱᱟ, ᱨᱟᱩᱨᱠᱮᱞᱟ ᱨᱮᱢᱟ ᱱᱟᱦᱟᱜ ᱞᱮ ᱫᱩ ᱫᱮᱞᱟ ᱟᱹᱵᱤᱱ ᱠᱟᱱᱟ, ᱵᱟᱹᱵᱤᱱ ᱪᱟᱞᱟᱜ ᱠᱟᱱᱟ᱾ ᱦᱮᱸ, ᱦᱮᱸ᱾ ᱯᱨᱚᱛᱷᱚᱢ ᱟᱹᱵᱤᱱᱟᱜ ᱠᱮᱥᱮᱴ ᱫᱚᱧ ᱠᱤᱨᱤᱧ ᱞᱮᱫᱼᱟ ᱠᱮᱣᱚᱱᱡᱷᱚᱨ ᱨᱮ᱾ ᱟᱪᱪᱷᱟ, ᱟᱪᱪᱷᱟ, ᱟᱪᱪᱷᱟ᱾ ᱟᱹᱞᱤᱧ ᱫᱚ ᱛᱟᱦᱮᱸᱫ ᱵᱟᱵᱟ ᱫᱚ ᱠᱮᱣᱡᱷᱚᱨ ᱨᱮ, ᱱᱚᱰᱮ ᱨᱟᱣᱩᱨᱠᱮᱞᱟ ᱨᱮ ᱪᱟᱹᱠᱨᱤ ᱛᱮ ᱠᱮᱣᱡᱷᱚᱨ ᱜᱮ ᱴᱨᱟᱱᱥᱯᱷᱟᱨ ᱞᱮᱱ ᱛᱟᱦᱮᱸᱫ ᱥᱮ, ᱚᱸᱰᱮ ᱞᱮ ᱛᱟᱦᱮᱸ ᱠᱟᱱᱟ᱾ ᱩᱱ ᱡᱚᱦᱚᱜ ᱯᱷᱟᱥᱴ ᱠᱮᱥᱮᱴ ᱛᱟᱹᱵᱤᱱ ᱤᱧ ᱧᱮᱞ ᱠᱮᱫᱟ, ᱦᱟᱯᱮ ᱥᱮ ᱱᱚᱣᱟ ᱤᱧ ᱢᱮᱱᱮᱫᱼᱟ, ᱤᱭᱟᱹ ᱠᱟᱱᱟ, ᱚᱱᱟ ᱴᱩᱣᱟᱹᱨ ᱜᱤᱫᱽᱨᱟᱹ, ᱚᱱᱟ ᱡᱤᱛᱮᱱᱫᱨᱚ, ᱚᱲᱟᱜ ᱵᱚᱸᱜᱟᱧ ᱠᱤᱨᱤᱧ ᱞᱮᱫᱼᱟ᱾ ᱚᱱᱟᱧ ᱠᱤᱨᱤᱧ ᱠᱮᱫᱼᱟ, ᱛᱟᱭᱚᱢ ᱫᱚ ᱟᱹᱰᱤᱧ ᱠᱩᱥᱤᱭᱟᱫᱟ, ᱯᱚᱥᱚᱸᱫ ᱟᱹᱫᱟᱹᱧ᱾ ᱟᱨ ᱱᱤᱛᱚᱜ ᱦᱚᱸ ᱟᱹᱞᱤᱧ ᱫᱚ ᱟᱹᱵᱤᱱᱟᱜ ᱥᱤᱝᱨᱟᱹᱭ ᱡᱟᱦᱟᱸ ᱦᱤᱡᱩᱜ ᱠᱟᱱᱟ, ᱡᱚᱛᱚ ᱥᱤᱝᱨᱟᱹᱭ ᱞᱤᱧ, ᱟᱨ ᱚᱸᱰᱮ ᱟᱹᱰᱤ ᱪᱮᱦᱨᱟ ᱪᱮᱦᱨᱟ ᱠᱟᱹᱦᱱᱤ ᱵᱤᱱ ᱞᱟᱹᱭᱮᱫᱼᱟ ᱛᱟᱵᱚᱱ, ᱥᱮᱫᱟᱭ ᱢᱟᱨᱮ ᱦᱟᱯᱲᱟᱢᱟᱜ ᱠᱚ᱾ ᱟᱫᱚ ᱚᱸᱰᱮ ᱠᱷᱚᱱ ᱟᱹᱰᱤ ᱜᱟᱱ ᱟᱹᱞᱤᱧ ᱦᱚᱸ ᱥᱤᱠᱷᱱᱟᱹᱛ ᱥᱟᱹᱭᱠᱟᱹᱛ ᱞᱤᱧ ᱧᱟᱢᱮᱫᱼᱟ᱾ ᱟᱪᱪᱷᱟ, ᱟᱪᱪᱷᱟ᱾ ᱦᱳᱭ᱾ ᱟᱨ ᱟᱹᱞᱤᱧ ᱵᱟᱠᱷᱨᱟ ᱦᱚᱸ ᱵᱟᱵᱟ ᱦᱚᱸ ᱟᱹᱰᱤ ᱠᱩᱥᱤᱭᱟᱜᱼᱟᱭ᱾ ᱢᱟᱱᱮ ᱩᱱᱤ ᱵᱟᱹᱵᱩᱣᱟᱜ ᱫᱚ ᱠᱟᱹᱴᱤᱡ ᱧᱮᱞ ᱫᱚ ᱞᱟᱹᱠᱛᱤᱜ ᱠᱟᱱ ᱜᱮᱭᱟ᱾ ᱟᱪᱪᱷᱟ, ᱟᱪᱪᱷᱟ᱾ ᱚᱸᱰᱮ ᱠᱷᱚᱱ ᱦᱚᱸ ᱦᱮᱸ, ᱪᱟᱞᱟᱣ ᱦᱩᱭᱩᱜᱼᱟ, ᱪᱟᱞᱟᱣ ᱦᱩᱭᱩᱜᱼᱟ᱾ ᱯᱟᱨᱚᱢ ᱢᱟᱞᱮ ᱫᱤᱣ ᱫᱮᱞᱟᱭ ᱠᱟᱱᱟ ᱟᱞᱮ ᱚᱱᱟ ᱟᱫᱚ ᱚᱱᱠᱟ ᱥᱚᱢᱚᱭ ᱵᱟᱝ ᱦᱩᱭ ᱠᱟᱱᱟ, ᱞᱟᱹᱭ ᱫᱟ ᱠᱚ ᱛᱚ, ᱚᱱᱠᱟ ᱥᱚᱢᱚᱭ ᱵᱟᱝ ᱦᱩᱭ ᱠᱟᱱᱟ᱾ ᱴᱷᱤᱠ ᱜᱮᱭᱟ, ᱢᱟ ᱛᱟᱦᱚᱞᱮ ᱱᱚᱜᱼᱚᱭ ᱯᱮ ᱟᱸᱡᱚᱢᱮᱫ ᱛᱟᱵᱚᱱᱟ, ᱛᱮᱦᱮᱧ ᱡᱟᱦᱟᱸ ᱦᱩᱭᱩᱜ ᱠᱟᱱᱟ, ᱛᱮᱦᱮᱧ ᱫᱚ ᱢᱩᱪᱟᱹᱫ ᱫᱤᱱ ᱦᱟᱸᱜ, ᱟᱫᱚ ᱱᱚᱜᱼᱚᱭ ᱱᱤᱛᱚᱜ ᱫᱚ ᱥᱴᱟᱨᱴᱚᱜ ᱠᱟᱱᱟ ᱱᱤᱛᱚᱜ ᱜᱮ ᱦᱟᱸᱜ᱾ ᱟᱫᱚ ᱢᱟ ᱛᱟᱦᱚᱞᱮ ᱠᱷᱟᱱ ᱯᱟᱨᱜᱟᱱᱟ ᱠᱚ ᱥᱟᱱᱟᱢ ᱠᱚ ᱞᱟᱦᱟ ᱜᱚᱫ ᱟᱠᱟᱱ ᱛᱟᱵᱚᱱᱟ, ᱟᱞᱮ ᱦᱚᱸ ᱟᱫᱚᱞᱮ ᱪᱟᱞᱟᱜ ᱠᱟᱱᱟ ᱱᱟᱥᱛᱟ ᱠᱚ ᱡᱚᱢ ᱵᱟᱲᱟ ᱠᱟᱛᱮ᱾ ᱢᱟ ᱟᱫᱚ ᱪᱮᱫ ᱠᱚ ᱜᱟᱞᱢᱟᱨᱟᱣ ᱦᱩᱭᱩᱜ ᱠᱟᱱᱟ, ᱚᱱᱟ ᱦᱚᱸ ᱛᱟᱭᱚᱢ ᱛᱮ ᱛᱟᱭᱚᱢ ᱵᱚᱱ ᱟᱸᱡᱚᱢᱟ ᱦᱟᱸᱜ᱾ ᱟᱸᱡᱚᱢᱟ ᱱᱟᱦᱟᱜ ᱵᱚᱱ ᱱᱚᱰᱮ᱾ ᱟᱨ ᱡᱟᱛᱮ ᱱᱚᱝᱠᱟ ᱜᱮ ᱥᱤᱫᱤ ᱥᱩᱛᱟᱹᱢ ᱛᱮ ᱡᱟᱦᱟᱸ ᱵᱚᱱ ᱛᱚᱯᱚᱞᱚᱜ ᱞᱟᱹᱜᱤᱫ, ᱢᱟᱱᱮ ᱥᱮᱫᱟᱭ ᱠᱷᱚᱱ ᱛᱚᱯᱚᱞ ᱜᱮ ᱢᱮᱱᱟᱜ ᱵᱚᱱᱟ, ᱮᱱᱦᱚᱸ ᱠᱟᱹᱴᱤᱡ ᱟᱹᱨᱤᱪᱟᱹᱞᱤ ᱛᱮᱵᱚᱱ ᱚᱱᱛᱮ ᱠᱟᱱᱟ, ᱚᱱᱟ ᱵᱚᱱ ᱞᱟᱹᱜᱤᱫ ᱛᱮ ᱛᱮᱦᱮᱧᱟᱜ ᱫᱩᱯᱲᱩᱵ, ᱢᱟ ᱛᱮᱦᱮᱧᱟᱜ ᱥᱟᱨ ᱠᱚ ᱥᱟᱹᱜᱩᱱ ᱠᱚ ᱢᱟ, ᱥᱟᱱᱟᱢ ᱠᱚ ᱡᱚᱦᱟᱨ᱾ ᱡᱚᱦᱟᱨ ᱜᱮ᱾